ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱛᱭᱚᱱᱟᱨᱟᱭᱚᱱ ᱥᱚᱨᱮᱱ᱾ ᱟᱹᱞᱤᱧ ᱛᱮᱦᱮᱧ ᱟᱹᱰᱤ ᱪᱚᱨᱚᱠᱟᱜ ᱢᱤᱫᱴᱮᱱ ᱠᱟᱹᱦᱱᱤ ᱞᱤᱧ ᱞᱟᱹᱭᱟ᱾ ᱚᱱᱟ ᱠᱟᱹᱦᱱᱤ ᱫᱚ ᱟᱹᱰᱤ ᱥᱟᱹᱨᱤ ᱠᱟᱹᱦᱱᱤ ᱠᱟᱱᱟ᱾ ᱟᱨ ᱥᱟᱱᱛᱟᱲ ᱦᱚᱯᱚᱱ ᱠᱚ ᱪᱮᱫ ᱞᱮᱠᱟᱨᱮ ᱵᱟᱵᱚᱱ ᱰᱮᱵᱷᱞᱚᱯ ᱫᱟᱲᱮᱭᱟᱜ ᱠᱟᱱᱟ, ᱚᱱᱟ ᱤᱫᱤ ᱠᱟᱛᱮ ᱜᱮᱞᱤᱧ ᱞᱟᱹᱭᱟ᱾ ᱛᱚ, ᱠᱟᱛᱷᱟ ᱫᱚ ᱱᱚᱝᱠᱟ ᱠᱟᱱᱟ, ᱢᱤᱫᱴᱟᱝ ᱟᱹᱛᱩ ᱨᱮ ᱢᱤᱫᱴᱟᱝ ᱠᱚᱲᱟ ᱦᱚᱯᱚᱱ ᱟᱨ ᱠᱩᱲᱤ ᱦᱚᱯᱚᱱ, ᱢᱮᱱᱫᱚ ᱟᱹᱠᱤᱱ ᱛᱤᱨᱤ ᱯᱩᱨᱩᱥ, ᱩᱱᱠᱤᱱ ᱫᱚ ᱫᱤᱱᱟᱹᱢ ᱜᱮ ᱫᱤᱠᱩ ᱴᱷᱮᱱ ᱠᱟᱹᱢᱤ ᱠᱤᱱ ᱪᱟᱞᱟᱜᱼᱟ᱾ ᱥᱮᱛᱟᱜ ᱨᱮ ᱠᱤᱱ ᱪᱟᱞᱟᱜᱼᱟ, ᱵᱷᱟᱹᱴᱤ ᱨᱮ ᱦᱟᱺᱰᱤ ᱠᱤᱱ ᱧᱩ ᱛᱟᱨᱟᱭᱟ, ᱪᱟᱞᱟᱜ ᱟᱹᱠᱤᱱ ᱠᱟᱹᱢᱤ᱾ ᱟᱨᱚ ᱫᱷᱤᱱᱟᱹᱝ ᱟᱹᱭᱩᱵ ᱨᱩᱣᱟᱹᱲ ᱡᱚᱦᱚᱜ ᱵᱷᱟᱹᱴᱤ ᱨᱮ ᱦᱟᱺᱰᱤ ᱠᱤᱱ ᱧᱩ ᱛᱟᱨᱟᱭ ᱛᱮ ᱚᱲᱟᱜ ᱠᱤᱱ ᱦᱤᱡᱩᱜᱼᱟ᱾ ᱛᱚ, ᱟᱫᱚ ᱱᱚᱝᱠᱟ ᱜᱮ ᱫᱤᱱ ᱜᱮ ᱫᱤᱠᱩ ᱴᱷᱮᱱ ᱠᱟᱹᱢᱤ ᱠᱤᱱ ᱪᱟᱞᱟᱜᱼᱟ᱾ ᱟᱫᱚ ᱩᱱᱠᱩ ᱫᱤᱠᱩ ᱦᱚᱯᱚᱱ ᱢᱟᱵᱚᱱ ᱵᱟᱲᱟᱭ ᱜᱮᱭᱟ, ᱯᱮᱭᱟ ᱯᱩᱱᱭᱟ ᱟᱹᱛᱩ ᱥᱟᱞᱟᱜ ᱛᱤᱠᱤᱱ ᱫᱟᱠᱟ ᱠᱚ ᱡᱚᱢᱟ᱾ ᱟᱨ ᱱᱩᱠᱤᱱ ᱫᱚ ᱛᱤᱠᱤᱱ ᱫᱚ ᱩᱱᱠᱩ ᱚᱲᱟᱜ ᱨᱮᱠᱤᱱ ᱠᱟᱹᱢᱤᱭᱟ, ᱮᱱᱠᱷᱟᱱ ᱛᱤᱠᱤᱱ ᱫᱚ ᱡᱚᱢᱟᱜ ᱠᱚ ᱮᱢᱟ ᱠᱤᱱᱟ ᱨᱚᱦᱚᱲ ᱠᱷᱟᱹᱡᱟᱹᱲᱤ ᱟᱨ ᱡᱚᱡᱚ᱾ ᱛᱚ, ᱟᱠᱚ ᱫᱚ ᱵᱮᱥ ᱵᱮᱥᱟᱜ ᱠᱚ ᱡᱚᱢᱟ, ᱫᱤᱠᱩ ᱫᱚ ᱪᱟᱹᱠᱨᱤ ᱵᱟᱹᱠᱨᱤ ᱟᱠᱟᱫ ᱠᱚ, ᱵᱮᱥ ᱵᱮᱥᱟᱜ ᱠᱚ ᱡᱚᱢᱟ᱾ ᱟᱨ ᱠᱚ ᱠᱟᱹᱢᱤ ᱠᱚ ᱠᱚᱫᱚ ᱨᱚᱦᱚᱲ ᱠᱷᱟᱹᱡᱟᱹᱲᱤ ᱠᱚ ᱮᱢ ᱜᱤᱰᱤᱭᱟᱠᱚᱣᱟ, ᱡᱚᱡᱚ ᱥᱟᱞᱟᱜ ᱚᱱᱟ ᱦᱚᱸ᱾ ᱛᱚ, ᱱᱚᱝᱠᱟ ᱱᱚᱝᱠᱟ ᱜᱮ ᱢᱤᱫ ᱫᱤᱱ ᱟᱹᱠᱤᱱ ᱛᱤᱨᱤ ᱯᱩᱨᱩᱥ ᱠᱤᱱ ᱨᱚᱯᱚᱲᱮᱱᱟ ᱡᱚᱡᱚᱢ ᱛᱩᱞᱩᱡ, "ᱦᱮᱸᱫᱮ ᱜᱚ, ᱟᱞᱟᱝ ᱢᱟ ᱚᱱᱟ ᱡᱚᱡᱚ ᱟᱨ ᱨᱚᱦᱚᱲ ᱠᱷᱟᱹᱡᱟᱹᱲᱤ ᱠᱚ ᱮᱢ ᱠᱟᱜ ᱞᱟᱝᱟ, ᱟᱠᱚ ᱢᱟ ᱟᱹᱰᱤ ᱵᱷᱟᱹᱜᱤ ᱵᱷᱟᱹᱜᱤ ᱫᱩᱲᱩᱵ ᱠᱟᱛᱮᱫ ᱯᱮᱭᱟ ᱯᱩᱱᱭᱟ ᱟᱹᱛᱩ ᱥᱟᱞᱟᱜ ᱫᱟᱠᱟ ᱠᱚ ᱡᱚᱢᱮᱜᱼᱟ᱾ ᱮ ᱜᱚ, ᱫᱤᱠᱩ ᱫᱚ ᱠᱷᱩᱵ ᱠᱚ ᱪᱟᱞᱟᱠᱟ ᱵᱟ᱾ ᱱᱚᱜᱼᱚ ᱱᱚᱝᱠᱟ ᱧᱮᱞ ᱢᱮ, ᱟᱠᱚ ᱚᱲᱟᱜ ᱨᱮ ᱟᱞᱟᱝ ᱞᱟᱝ ᱠᱟᱹᱢᱤ ᱠᱟᱱᱟ, ᱦᱩᱲᱩ ᱪᱟᱣᱞᱮ ᱞᱟᱝ ᱟᱫᱮᱨ ᱟᱠᱚ ᱠᱟᱱᱟ, ᱵᱟᱹᱫᱽ ᱵᱟᱹᱭᱦᱟᱹᱲ ᱞᱟᱝ ᱠᱟᱹᱢᱤᱭᱟᱠᱚ ᱠᱟᱱᱟ, ᱪᱟᱥ ᱞᱟᱝ ᱨᱟᱠᱟᱵ ᱟᱠᱚ ᱠᱟᱱᱟ ᱫᱤᱱᱟᱹᱢ ᱜᱮ᱾ ᱮᱱᱠᱷᱟᱱ ᱩᱱᱠᱩ ᱦᱚᱲ ᱱᱩᱱᱟᱹᱜ ᱞᱟᱝ ᱠᱟᱹᱢᱤᱭᱟᱠᱚ ᱠᱟᱱᱟ, ᱟᱞᱟᱝ ᱫᱚ ᱨᱚᱦᱚᱲ ᱠᱷᱟᱹᱡᱟᱹᱲᱤ ᱜᱮ ᱟᱨ ᱡᱚᱡᱚ ᱠᱚ ᱮᱢᱟᱞᱟᱝ ᱠᱟᱱᱟ᱾ ᱠᱷᱩᱵ ᱠᱚ ᱪᱟᱞᱟᱠ ᱫᱚ ᱜᱚ ᱱᱩᱠᱩ ᱢᱟ᱾" ᱟᱫᱚ ᱚᱸᱰᱮ ᱠᱷᱚᱱ ᱠᱤᱱ ᱩᱭᱦᱟᱹᱨ ᱠᱮᱜᱼᱟ, ᱢᱮᱱᱠᱮᱫ, "ᱮ ᱜᱚ, ᱢᱤᱫᱴᱮᱱ ᱞᱟᱝ ᱠᱟᱹᱢᱤᱭᱟ, ᱟᱞᱟᱝ ᱦᱚᱸ ᱵᱟᱹᱵᱩ ᱵᱷᱟᱹᱜᱤ ᱧᱚᱜ ᱞᱟᱝ ᱚᱞ ᱯᱟᱲᱦᱟᱣ ᱦᱚᱪᱚ ᱛᱮᱞᱟᱝ ᱪᱟᱹᱠᱨᱤ ᱵᱟᱹᱠᱨᱤ ᱦᱚᱪᱚᱭᱟ᱾" ᱟᱫᱚ ᱚᱱᱟ ᱩᱭᱦᱟᱹᱨ ᱠᱟᱛᱮ ᱠᱤᱱ ᱦᱮᱡ ᱮᱱᱟ᱾ ᱦᱮᱡ ᱠᱟᱛᱮ ᱜᱤᱫᱽᱨᱟᱹ ᱦᱚᱸ ᱵᱮᱥ ᱴᱷᱤᱠ ᱠᱤᱱ ᱯᱟᱲᱦᱟᱣ ᱠᱮᱫᱮᱭᱟ᱾ ᱟᱨ ᱯᱟᱲᱦᱟᱣ ᱠᱟᱛᱮ ᱡᱮ ᱩᱱᱤ ᱜᱤᱫᱽᱨᱟᱹ ᱢᱮᱴᱨᱤᱠ ᱮ ᱯᱟᱥ ᱠᱮᱜᱼᱟ᱾ ᱢᱮᱴᱨᱤᱠ ᱯᱟᱥ ᱛᱟᱭᱚᱢ ᱩᱱᱤ ᱜᱤᱫᱽᱨᱟᱹ ᱫᱚ ᱠᱚᱞᱮᱡᱽ ᱮ ᱪᱟᱞᱟᱣ ᱮᱱᱟ᱾ ᱠᱚᱞᱮᱡᱽ ᱡᱚᱠᱷᱚᱱᱮ ᱪᱟᱞᱟᱣ ᱮᱱᱟ, ᱚᱱᱮ ᱵᱷᱟᱹᱜᱤ ᱵᱷᱟᱹᱜᱤᱭᱟᱜ ᱯᱚᱛᱚᱵ ᱠᱚᱭ ᱯᱟᱲᱦᱟᱣ ᱠᱮᱜᱼᱟ᱾ ᱟᱨ ᱱᱚᱣᱟᱭ ᱪᱮᱫ ᱟᱱᱟ ᱡᱮ ᱱᱤᱥᱟᱹ ᱫᱚ ᱵᱟᱝ ᱵᱮᱥᱟ, ᱦᱟᱺᱰᱤ ᱟᱨ ᱯᱟᱹᱣᱨᱟᱹ ᱫᱚ ᱮᱠᱟᱞ ᱜᱮ ᱵᱟᱝ ᱵᱮᱥᱟ᱾ ᱟᱨ ᱚᱱᱟᱛᱮ ᱧᱩ ᱞᱮᱠᱷᱟᱱ ᱟᱵᱚ ᱟᱹᱰᱤᱜᱟᱱ ᱨᱮᱸᱜᱮᱡ ᱟᱱᱟᱴ ᱵᱚᱞᱚᱱᱟ᱾ ᱟᱹᱰᱤᱜᱟᱱ ᱮᱴᱠᱮᱴᱚᱬᱮ ᱦᱚᱸ ᱦᱩᱭᱩᱜᱼᱟ ᱚᱱᱟ ᱦᱟᱺᱰᱤ ᱯᱟᱹᱣᱨᱟᱹ ᱧᱩ ᱞᱮᱠᱷᱟᱱ᱾ ᱛᱚ ᱱᱚᱣᱟ ᱥᱟᱨ ᱠᱚᱦᱚᱸ ᱠᱚ ᱞᱟᱹᱭᱮᱜᱼᱟ, ᱟᱨ ᱢᱟᱥᱴᱟᱨ ᱠᱚ, ᱟᱨ ᱟᱡ ᱦᱚᱸ ᱥᱮᱬᱟᱭᱮᱱᱟ ᱟᱨ ᱠᱚᱞᱮᱡᱽ ᱮ ᱯᱟᱲᱦᱟᱣᱮᱱ ᱫᱚ ᱡᱚᱛᱚᱭ ᱵᱟᱲᱟᱭ ᱤᱫᱤ ᱠᱮᱜᱼᱟ ᱫᱚ, ᱡᱮ ᱵᱚᱦᱤ ᱨᱮ ᱚᱞ ᱟᱠᱟᱱ ᱜᱮᱭᱟ, ᱱᱤᱥᱟᱹ ᱧᱩ ᱫᱚ ᱮᱠᱟᱞ ᱜᱮ ᱵᱟᱝ ᱞᱟᱹᱠᱛᱤᱭᱟ᱾ ᱟᱫᱚ ᱚᱸᱰᱮ ᱜᱮ ᱢᱤᱫ ᱫᱤᱱ ᱯᱚᱨᱤᱠᱠᱷᱟ ᱦᱩᱭᱩᱜ ᱛᱟᱠᱚ ᱠᱷᱟᱹᱛᱤᱨ ᱚᱲᱟᱜ ᱦᱮᱡ ᱮᱱᱟᱭ, ᱯᱚᱨᱤᱠᱠᱷᱟ ᱪᱟᱸᱫᱟ ᱮᱢᱟᱭ᱾ ᱚᱲᱟᱜ ᱛᱮ ᱦᱮᱡ ᱠᱟᱛᱮᱫ ᱟᱭᱳ ᱵᱟᱵᱟ ᱛᱟᱹᱠᱤᱱ ᱦᱟᱸᱜ ᱯᱩᱭᱥᱟᱹ ᱠᱚᱭ ᱠᱤᱱᱟ᱾ ᱟᱫᱚ ᱚᱲᱟᱜ ᱛᱮ ᱦᱮᱡ ᱮᱱᱟᱭ, ᱦᱮᱡ ᱠᱟᱛᱮᱫ ᱧᱮᱞ ᱠᱤᱱᱟ ᱟᱭᱳ ᱵᱟᱵᱟ ᱛᱟᱹᱠᱤᱱ ᱫᱚᱢᱮ ᱦᱟᱺᱰᱤ ᱠᱤᱱ ᱦᱟᱹᱨ ᱠᱟᱱ ᱛᱮ ᱚᱲᱟᱜ ᱨᱮᱠᱤᱱ ᱧᱩ ᱠᱟᱜᱼᱟ᱾ ᱧᱩ ᱠᱟᱜᱼᱟ ᱠᱤᱱ, ᱟᱨᱦᱚᱸ ᱢᱤᱫ ᱴᱩᱠᱩᱡ ᱦᱟᱺᱰᱤ ᱫᱚ ᱢᱮᱱᱟᱜ ᱜᱮᱭᱟ᱾ ᱱᱚᱝᱠᱟ ᱦᱟᱸᱜ ᱫᱤᱱᱟᱹᱢ ᱠᱤᱱ ᱧᱩᱭᱮᱫᱼᱟ᱾ ᱟᱫᱚ ᱪᱮᱫ ᱠᱤᱱ ᱪᱤᱠᱟᱹᱭᱟ? ᱟᱭᱳ ᱵᱟᱵᱟ ᱫᱚᱠᱤᱱ ᱵᱩᱞ ᱟᱠᱟᱱᱟ᱾ ᱦᱮᱡ ᱧᱟᱢ ᱠᱮᱫ ᱠᱤᱱᱟ ᱦᱚᱯᱚᱱ᱾ ᱟᱫᱚ ᱦᱚᱦᱚᱣᱟᱫ ᱠᱤᱱᱟ, "ᱮ ᱵᱟ, ᱭᱳ, ᱪᱮᱫ ᱵᱤᱱ ᱜᱤᱛᱤᱡ ᱟᱠᱟᱱᱟ?" "ᱵᱮᱴᱟ, ᱦᱟᱺᱰᱤ ᱠᱚᱞᱤᱧ ᱧᱩ ᱟᱠᱟᱱᱟ, ᱠᱟᱹᱡ ᱵᱮᱥ ᱵᱟᱹᱞᱤᱧ ᱵᱩᱡᱷᱟᱹᱣᱮᱫᱼᱟ᱾ ᱛᱚ ᱛᱮᱦᱮᱧ ᱜᱤᱧ ᱨᱩᱣᱟᱹᱲᱟ, ᱤᱧ ᱯᱩᱭᱥᱟᱹ ᱴᱟᱠᱟ ᱠᱚ ᱞᱟᱹᱠᱛᱤᱜ ᱠᱟᱱᱟ, ᱯᱚᱨᱤᱠᱠᱷᱟ ᱛᱟᱞᱮ, ᱪᱟᱸᱫᱟ ᱠᱚ ᱜᱤᱰᱤ ᱤᱭᱟᱹ ᱟᱠᱟᱫ ᱞᱮᱭᱟ ᱠᱚᱞᱮᱡᱽ ᱨᱮ, ᱯᱚᱨᱤᱠᱠᱷᱟ ᱵᱟᱠᱷᱨᱟ ᱛᱮ ᱯᱩᱭᱥᱟᱹ ᱤᱢᱟᱹᱧ ᱵᱤᱱ᱾" ᱟᱫᱚ ᱱᱩᱠᱤᱱ ᱠᱤᱱ ᱢᱮᱱᱮᱫᱼᱟ, "ᱯᱩᱭᱥᱟᱹ ᱢᱟ ᱵᱟᱹᱱᱩᱜ ᱠᱟᱱᱟ ᱵᱟᱹᱵᱩ, ᱛᱮᱦᱮᱧ ᱫᱚ ᱵᱟᱝᱟ, ᱢᱮᱭᱟᱝ ᱠᱚᱥᱮᱱ ᱦᱟᱸᱜ ᱤᱫᱤ ᱢᱮ, ᱫᱤᱠᱩ ᱚᱲᱟᱜ ᱠᱷᱚᱱ ᱯᱩᱭᱥᱟᱹ ᱞᱤᱧ ᱟᱹᱜᱩ ᱞᱮᱜᱮ᱾" "ᱵᱟᱝᱟ ᱵᱟ, ᱛᱮᱦᱮᱧ ᱯᱩᱭᱥᱟᱹᱧ ᱤᱫᱤ ᱞᱮᱠᱷᱟᱱ ᱟᱞᱮ ᱯᱚᱨᱤᱠᱠᱷᱟ ᱛᱟᱞᱮ ᱢᱮᱭᱟᱝ᱾" ᱟᱫᱚᱭ ᱢᱮᱱ ᱠᱮᱜᱼᱟ, "ᱵᱟᱝᱟ, ᱯᱩᱭᱥᱟᱹ ᱵᱟᱹᱪᱩᱜ ᱟᱹᱱᱤᱡ ᱵᱟᱹᱵᱩ, ᱛᱮᱦᱮᱧ ᱫᱚ ᱵᱟᱹᱞᱤᱧ ᱮᱢ ᱫᱟᱲᱮᱭᱟᱜᱼᱟ᱾" ᱛᱚ ᱚᱱᱟ ᱞᱟᱹᱭ ᱵᱟᱲᱟ ᱠᱟᱛᱮ ᱵᱩᱞ ᱧᱚᱜ ᱠᱟᱱᱟ ᱠᱤᱱ, ᱛᱚᱵᱮ ᱜᱤᱛᱤᱡ ᱮᱱᱟ ᱠᱤᱱ᱾ ᱱᱩᱭ ᱜᱤᱫᱽᱨᱟᱹ ᱪᱮᱫ ᱮ ᱪᱤᱠᱟᱹᱭᱟ? ᱯᱩᱭᱥᱟᱹ ᱢᱟ ᱞᱟᱹᱠᱛᱤ ᱠᱟᱱ ᱜᱮᱭᱟ᱾ ᱮᱫᱽᱨᱮ ᱛᱮ ᱪᱟᱞᱟᱣᱮᱱ ᱛᱮ ᱚᱱᱟ ᱦᱟᱺᱰᱤ ᱴᱩᱠᱩᱡ ᱟᱹᱜᱩ ᱠᱟᱛᱮ ᱮ ᱵᱟᱦᱨᱮ ᱨᱟᱪᱟᱨᱮ ᱛᱟᱣᱟᱜ ᱠᱮᱜᱼᱟ, ᱜᱤᱰᱤ ᱠᱮᱜᱼᱟᱭ᱾ ᱦᱟᱺᱰᱤ ᱴᱩᱠᱩᱡ ᱨᱟᱹᱯᱩᱫ ᱮᱱᱟ᱾ ᱚᱸᱰᱮ ᱜᱮ ᱟᱭᱳ ᱵᱟᱵᱟ ᱠᱤᱱ ᱨᱟᱹᱜᱤ ᱛᱮᱠᱤᱱ ᱢᱮᱱ ᱠᱮᱜᱼᱟ, ᱮᱵᱷᱮᱱᱮᱱ ᱛᱮᱠᱤᱱ, "ᱦᱮᱸᱫᱟ ᱵᱟᱹᱵᱩ, ᱟᱢ ᱫᱚ ᱪᱮᱫ ᱱᱚᱣᱟ ᱞᱟᱹᱜᱤᱫ ᱞᱤᱧ ᱚᱞ ᱯᱟᱲᱦᱟᱣ ᱦᱚᱪᱚ ᱞᱮᱫ ᱢᱮᱭᱟ? ᱟᱹᱞᱤᱧᱟᱜ ᱡᱚᱢ ᱫᱟᱠᱟ ᱨᱮ ᱫᱷᱩᱲᱤᱢ ᱮᱨᱟᱫᱼᱟ, ᱟᱹᱞᱤᱧ ᱫᱚ ᱦᱟᱺᱰᱤᱢ ᱟᱹᱜᱩ ᱠᱟᱛᱮᱢ ᱜᱤᱰᱤ ᱨᱟᱹᱯᱩᱫ ᱠᱮᱫ ᱛᱟᱹᱞᱤᱧᱟ ᱚᱲᱟᱜ ᱠᱷᱚᱱ ᱛᱩᱞᱟᱹᱣ ᱠᱟᱛᱮ, ᱱᱚᱜᱼᱚ ᱱᱚᱣᱟ ᱜᱮᱞᱤᱧ ᱚᱞ ᱯᱟᱲᱦᱟᱣ ᱦᱚᱪᱚ ᱞᱮᱫ ᱢᱮᱭᱟ? ᱪᱮᱫ ᱱᱚᱜᱼᱚ ᱱᱚᱣᱟ ᱜᱮᱢ ᱪᱮᱫ ᱟᱱᱟ, ᱴᱷᱤᱠᱟᱹ ᱟᱱᱟᱢ ᱚᱞ ᱯᱟᱲᱦᱟᱣ ᱨᱮ?" ᱟᱫᱚ ᱚᱸᱰᱮ ᱨᱟᱹᱜᱤ ᱛᱮ ᱵᱟᱱᱟ ᱦᱚᱲ ᱛᱮ ᱜᱤᱫᱽᱨᱟᱹ ᱠᱤᱱ ᱫᱟᱞ ᱠᱮᱫᱮᱭᱟ᱾ ᱟᱫᱚ, "ᱮᱭᱳ, ᱟᱞᱮ ᱢᱟᱥᱴᱟᱨ ᱥᱟᱨ ᱠᱚᱠᱚ ᱞᱟᱹᱭ ᱠᱟᱜᱼᱟ, ᱟᱨ ᱤᱧ ᱦᱚᱸ ᱵᱚᱦᱤ ᱨᱤᱧ ᱯᱟᱲᱦᱟᱣ ᱠᱟᱜᱼᱟ ᱡᱮ ᱦᱟᱺᱰᱤ ᱧᱩ ᱫᱚ ᱵᱟᱝ ᱵᱮᱥᱟ, ᱯᱟᱹᱣᱨᱟᱹ ᱧᱩ ᱫᱚ ᱵᱟᱝ ᱵᱮᱥᱟ, ᱟᱨ ᱚᱱᱟ ᱱᱤᱥᱟᱹ ᱫᱚ ᱮᱠᱟᱞ ᱜᱮ ᱵᱟᱝ ᱵᱮᱥᱟ᱾ ᱚᱱᱟ ᱫᱚ ᱵᱟᱵᱚ ᱧᱩᱭᱟ ᱛᱮᱦᱮᱧ ᱠᱷᱚᱱ᱾ ᱚᱱᱟ ᱦᱟᱺᱰᱤ ᱵᱤᱱ ᱧᱩ ᱟᱠᱟᱫ ᱠᱷᱟᱹᱛᱤᱨ ᱛᱮᱦᱮᱧ ᱯᱩᱭᱥᱟᱹ ᱵᱟᱹᱵᱤᱱ ᱮᱢ ᱫᱟᱲᱮᱭᱟᱭ ᱠᱟᱱᱟ, ᱠᱚᱞᱮᱡᱽ ᱨᱮ ᱵᱟᱹᱧ ᱮᱰᱢᱤᱥᱚᱱ, ᱠᱚᱞᱮᱡᱽ ᱨᱮ ᱯᱚᱨᱤᱠᱠᱷᱟ ᱵᱟᱹᱧ ᱮᱢ ᱫᱟᱲᱮᱭᱟᱜ ᱠᱟᱱᱟ᱾ ᱛᱚᱵᱮ ᱪᱟᱞᱟᱜ ᱢᱮᱭᱟ, ᱟᱡ ᱵᱟᱵᱟᱭ ᱨᱚᱦᱮ ᱠᱮᱜᱼᱟ, ᱪᱟᱞᱟᱜ ᱢᱮ᱾ ᱚᱞ ᱯᱟᱲᱦᱟᱣ ᱠᱟᱛᱮ ᱟᱢ ᱪᱮᱫ ᱱᱚᱜᱼᱚ ᱱᱚᱣᱟ ᱜᱮᱞᱤᱧ ᱴᱷᱤᱠᱟᱹᱣᱟᱫ ᱢᱮ ᱛᱟᱦᱮᱸᱫ, ᱪᱮ ᱱᱚᱜᱼᱚ ᱱᱚᱣᱟ ᱪᱮᱫ ᱜᱮᱢ ᱪᱟᱞᱟᱣ ᱞᱮᱱ ᱞᱟᱹᱭᱟ ᱦᱟᱺᱰᱤ ᱴᱩᱠᱩᱡ ᱨᱟᱹᱯᱩᱫ? ᱢᱮᱱᱟ, ᱦᱳᱭ, ᱤᱧ ᱨᱟᱹᱯᱩᱫ ᱟᱠᱟᱫᱼᱟ᱾ ᱚᱱᱟ ᱦᱟᱺᱰᱤ ᱠᱷᱟᱹᱛᱤᱨ ᱛᱮ ᱛᱮᱦᱮᱧ ᱵᱤᱱ ᱧᱩ ᱟᱠᱟᱫᱼᱟ ᱟᱨ ᱚᱱᱟ ᱦᱟᱺᱰᱤ ᱠᱷᱟᱹᱛᱤᱨ ᱛᱮ ᱯᱩᱭᱥᱟᱹ ᱵᱟᱹᱵᱤᱱ ᱮᱢ ᱫᱟᱲᱮ ᱟᱠᱟᱫᱤᱧᱟ᱾ ᱚᱸᱰᱮ ᱠᱷᱚᱱ ᱜᱤᱫᱽᱨᱟᱹ ᱟᱹᱲᱤᱥ ᱛᱮ ᱪᱟᱞᱟᱣᱮᱱᱟᱭ, ᱠᱚᱞᱮᱡᱽ ᱮ ᱨᱩᱣᱟᱹᱲ ᱮᱱᱟᱭ, ᱢᱮᱛᱟᱫ ᱠᱚᱣᱟ, "ᱥᱟᱨ, ᱯᱩᱭᱥᱟᱹ ᱛᱤᱧ ᱵᱟᱹᱱᱩᱜ ᱛᱟᱞᱮᱭᱟ, ᱱᱤᱭᱟᱹ ᱠᱟᱛᱮᱫ ᱤᱧ ᱯᱚᱨᱤᱠᱠᱷᱟ ᱮᱢ ᱦᱚᱪᱚᱧ ᱯᱮ᱾" ᱚᱸᱰᱮ ᱥᱟᱨ ᱠᱚ ᱵᱟᱠᱚ ᱥᱟᱦᱟᱡᱽᱡᱚ ᱞᱮᱫᱟ ᱜᱤᱫᱽᱨᱟᱹ, ᱯᱚᱨᱤᱠᱠᱷᱟ ᱵᱟᱭ ᱮᱢ ᱫᱟᱲᱮᱭᱟᱫᱟ᱾ ᱚᱲᱟᱜ ᱛᱮ ᱮᱫᱽᱨᱮ ᱠᱟᱛᱮ ᱩᱱᱤ ᱜᱤᱫᱽᱨᱟᱹᱭ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱛᱮ ᱚᱠᱟᱨᱮ ᱡᱟᱛᱨᱟ, ᱯᱟᱛᱟ, ᱯᱷᱩᱴᱵᱚᱞ ᱮᱱᱮᱡ, ᱮᱱᱮᱡ ᱥᱮᱨᱮᱧ ᱜᱚᱴᱟᱭ ᱫᱟᱬᱟ ᱠᱮᱜᱼᱟ᱾ ᱫᱟᱬᱟ ᱫᱟᱬᱟ ᱛᱮ ᱵᱚᱨᱵᱟᱫ ᱮᱱᱟ ᱩᱱᱤ ᱜᱤᱫᱽᱨᱟᱹ᱾ ᱤᱱᱟᱹ ᱛᱟᱭᱚᱢ ᱵᱟᱯᱞᱟᱭᱮᱱᱟᱭ, ᱵᱟᱹᱦᱩ ᱟᱹᱜᱩ ᱨᱮ ᱟᱹᱜᱩᱣᱟᱱᱟᱭ, ᱟᱨ ᱚᱲᱟᱜ ᱨᱮ ᱡᱚᱢᱟᱜ ᱧᱩᱣᱟᱜ ᱵᱟᱹᱪᱩᱜ ᱟᱹᱱᱤᱡ, ᱟᱨ ᱥᱚᱝᱥᱟᱨ ᱵᱟᱭ ᱛᱩᱞᱟᱹᱣ ᱫᱟᱲᱮᱭᱟᱫᱟ᱾ ᱛᱚ ᱩᱱᱤ ᱜᱤᱫᱽᱨᱟᱹ, ᱚᱞ ᱯᱟᱲᱦᱟᱣ ᱜᱤᱫᱽᱨᱟᱹ, ᱚᱠᱟᱭ ᱟᱥᱟ ᱞᱮᱫᱼᱟ ᱡᱮ ᱯᱟᱲᱦᱟᱜᱼᱟ ᱢᱮᱱᱛᱮ, ᱟᱡ ᱵᱟᱵᱟᱣᱟᱜ ᱦᱟᱺᱰᱤ ᱯᱟᱹᱣᱨᱟᱹ ᱧᱩ ᱠᱷᱟᱹᱛᱤᱨ ᱛᱮ ᱩᱱᱤ ᱜᱤᱫᱽᱨᱟᱹ ᱛᱮᱦᱮᱧ ᱵᱟᱭ ᱚᱞ ᱫᱟᱲᱮᱭᱟᱫᱟ᱾ ᱚᱱᱟ ᱟᱹᱲᱤᱥ ᱛᱮ ᱡᱟᱛᱨᱟ ᱯᱟᱛᱟ ᱫᱷᱩᱞᱟᱹᱴ ᱮᱱᱮᱡ ᱥᱮᱨᱮᱧ ᱜᱚᱴᱟᱭ ᱫᱟᱬᱟ ᱠᱮᱜᱼᱟ, ᱵᱟᱹᱦᱩ ᱟᱺᱜᱤᱨ ᱟᱹᱜᱩᱣᱟᱱᱟᱭ᱾ ᱤᱱᱟᱹ ᱛᱟᱭᱚᱢ ᱪᱮᱫ ᱮ ᱪᱤᱠᱟᱹ ᱠᱮᱜᱼᱟ? ᱥᱚᱝᱥᱟᱨ ᱠᱮᱜᱼᱟᱭ, ᱜᱤᱫᱽᱨᱟᱹ ᱠᱚ ᱦᱩᱭᱮᱱ ᱛᱟᱭᱟ, ᱜᱤᱫᱽᱨᱟᱹ ᱦᱩᱭ ᱛᱟᱭᱚᱢ ᱚᱲᱟᱜ ᱵᱟᱭ ᱪᱚᱲᱟᱣ ᱫᱟᱲᱮᱭᱟᱫᱟ, ᱵᱚᱦᱚᱜ ᱵᱟᱭ ᱠᱟᱹᱢᱤ ᱞᱮᱫ ᱛᱟᱭᱟ ᱩᱱᱤ ᱜᱤᱫᱽᱨᱟᱹ᱾ ᱢᱩᱪᱟᱹᱫ ᱨᱮ ᱩᱱᱤ ᱜᱤᱫᱽᱨᱟᱹ ᱮᱫᱽᱨᱮ ᱛᱮ ᱟᱡ ᱵᱟᱵᱟ ᱫᱟᱞ ᱠᱮᱫ ᱠᱤᱱᱟ᱾ ᱛᱚᱵᱮ ᱥᱤᱠᱠᱷᱟ ᱫᱚ ᱪᱮᱫ ᱱᱚᱣᱟ ᱟᱵᱚ ᱥᱟᱱᱛᱟᱲ ᱥᱚᱢᱟᱡᱽ ᱨᱮ? ᱱᱚᱜᱼᱚ ᱱᱚᱣᱟ ᱦᱟᱺᱰᱤ ᱯᱟᱹᱣᱨᱟᱹ ᱤᱫᱤ ᱠᱟᱛᱮ ᱜᱤᱫᱽᱨᱟᱹ ᱯᱤᱫᱽᱨᱟᱹ ᱵᱟᱠᱚ ᱚᱞ ᱯᱟᱲᱦᱟᱣ ᱫᱟᱲᱮᱭᱟᱜ ᱠᱟᱱᱟ᱾ ᱛᱟᱭ ᱟᱵᱚ ᱡᱚᱛᱚ ᱦᱚᱲ ᱦᱚᱯᱚᱱ ᱫᱚ ᱱᱚᱜᱼᱚ ᱱᱚᱣᱟ ᱤᱫᱤ ᱠᱟᱛᱮ ᱵᱟᱠᱚ ᱰᱮᱵᱷᱞᱚᱯ ᱫᱟᱲᱮᱭᱟᱜ ᱠᱟᱱᱟ᱾ ᱛᱚᱵᱮ ᱱᱚᱣᱟ ᱦᱟᱺᱰᱤ ᱯᱟᱹᱣᱨᱟᱹ ᱫᱚ ᱨᱟᱱ ᱡᱟᱹᱱᱤ ᱜᱮ ᱡᱩᱫᱤ ᱧᱩ ᱞᱮᱠᱷᱟᱱ, ᱵᱤᱥᱛᱤ ᱵᱟᱝ ᱧᱩ ᱠᱟᱛᱮ ᱨᱟᱱ ᱡᱟᱹᱱᱤ ᱜᱮ ᱡᱩᱫᱤ ᱵᱚᱱ ᱧᱩᱭᱟ, ᱛᱚ ᱜᱤᱫᱽᱨᱟᱹ ᱯᱤᱫᱽᱨᱟᱹ ᱦᱚᱸᱵᱚᱱ ᱚᱞ ᱯᱟᱲᱦᱟᱣ ᱦᱚᱪᱚ ᱫᱟᱲᱮᱭᱟᱠᱚᱣᱟ, ᱟᱨ ᱜᱤᱫᱽᱨᱟᱹ ᱯᱤᱫᱽᱨᱟᱹ ᱦᱚᱸᱠᱚ ᱪᱟᱹᱠᱨᱤ ᱛᱟᱵᱚᱱᱟ, ᱟᱨ ᱫᱤᱠᱩ ᱞᱮᱠᱟᱜᱮ ᱯᱮᱭᱟ ᱯᱩᱱᱭᱟ ᱩᱛᱩ ᱫᱟᱠᱟ ᱵᱚᱱ ᱡᱚᱢᱟ, ᱟᱨ ᱦᱚᱲᱟᱜ ᱱᱟᱞᱦᱟ ᱵᱟᱵᱚ ᱪᱟᱞᱟᱜᱼᱟ᱾ ᱛᱚ ᱟᱵᱚ ᱦᱚᱲ ᱦᱚᱯᱚᱱ ᱵᱟᱝ ᱰᱮᱵᱷᱞᱚᱯ ᱨᱮᱭᱟᱜ ᱠᱟᱨᱚᱱ ᱫᱚ ᱱᱚᱜᱼᱚ ᱱᱚᱣᱟ ᱠᱚ ᱠᱟᱨᱚᱱ ᱤᱫᱤ ᱠᱟᱛᱮᱫ ᱜᱮ ᱵᱟᱝ ᱰᱮᱵᱷᱞᱚᱯ ᱫᱟᱲᱮᱭᱟᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱱᱚᱣᱟ ᱵᱷᱤᱰᱤᱭᱳ ᱯᱮ ᱠᱩᱥᱤ ᱟᱠᱟᱫ ᱛᱤᱧ ᱠᱷᱟᱱ ᱞᱟᱭᱤᱠ ᱠᱟᱜ ᱛᱤᱧ ᱯᱮ᱾